ᱥᱤᱯᱤᱟᱭᱮᱢ ᱯᱟᱨᱴᱤ ᱯᱟᱦᱴᱟ ᱥᱮᱫ ᱠᱷᱚᱱ ᱟᱹᱰᱤ ᱟᱭᱢᱟ ᱴᱚᱴᱷᱟ ᱨᱮᱜᱮ ᱟᱹᱰᱤ ᱞᱮᱠᱟᱱᱟᱜ ᱠᱟᱹᱢᱤ ᱦᱚᱨᱟ ᱠᱚ ᱥᱟᱯᱲᱟᱣ ᱟᱠᱟᱫᱟ ᱯᱚᱱᱚᱛ ᱥᱚᱨᱠᱟᱨ ᱵᱤᱨᱩᱫᱽ ᱨᱮ᱾ ᱴᱷᱤᱠ ᱚᱱᱠᱟᱱᱟᱜ ᱜᱮ ᱪᱤᱛᱟᱹᱨ ᱧᱮᱞ ᱧᱟᱢ ᱟᱠᱟᱱᱟ ᱳᱭᱮᱥᱴ ᱵᱮᱝᱜᱚᱞ ᱯᱚᱱᱚᱛ ᱨᱮᱱᱟᱜ, ᱢᱮᱱᱫᱚ ᱩᱛᱛᱚᱨ ᱫᱤᱱᱟᱡᱽᱯᱩᱨ ᱦᱚᱱᱚᱛ ᱨᱮᱱᱟᱜ ᱨᱟᱭᱜᱚᱸᱡᱽ ᱨᱮ, ᱡᱟᱦᱟᱸ ᱨᱮ ᱥᱤᱯᱤᱟᱭᱮᱢ ᱯᱟᱨᱴᱤ ᱯᱟᱦᱴᱟ ᱥᱮᱫ ᱠᱷᱚᱱ ᱪᱳᱨ ᱫᱷᱚᱨᱚ ᱡᱮᱞ ᱵᱷᱚᱨᱚ ᱱᱚᱣᱟ ᱠᱟᱹᱢᱤ ᱦᱚᱨᱟ ᱠᱚ ᱢᱟᱱᱟᱣ ᱵᱟᱛᱟᱣ ᱮᱫᱟ᱾ ᱟᱨ ᱱᱚᱣᱟ ᱠᱟᱹᱢᱤ ᱦᱚᱨᱟ ᱵᱟᱵᱚᱫ ᱛᱮᱜᱮ ᱥᱤᱞᱤᱜᱩᱲᱤ ᱠᱷᱚᱱ ᱠᱚᱨᱱᱚᱡᱳᱲᱟ ᱦᱟᱹᱵᱤᱡ ᱛᱮ ᱢᱤᱫ ᱢᱟᱨᱟᱝ ᱨᱮᱞᱤ ᱠᱚ ᱥᱟᱯᱲᱟᱣ ᱟᱠᱟᱫᱟ᱾ ᱚᱱᱟ ᱥᱟᱶᱛᱮ ᱰᱤᱮᱢ ᱚᱯᱷᱤᱥ ᱜᱷᱮᱨᱟᱣ ᱨᱮᱱᱟᱜ ᱠᱟᱹᱢᱤ ᱦᱚᱨᱟ ᱦᱚᱸ ᱛᱚᱸᱜᱮ ᱨᱮ ᱢᱮᱱᱟᱜ ᱛᱟᱠᱚᱣᱟ᱾ ᱟᱨ ᱵᱟᱰᱟᱭ ᱧᱟᱢᱚᱜ ᱠᱟᱱᱟ, ᱱᱚᱰᱮ ᱥᱟᱭ ᱜᱮ ᱥᱟᱭ ᱥᱤᱯᱤᱟᱭᱮᱢ ᱨᱮᱱ ᱠᱟᱹᱢᱤᱭᱟᱹᱨ ᱠᱚ ᱥᱮᱞᱮᱫ ᱨᱮ ᱢᱮᱱᱟᱜ ᱟᱠᱟᱫ ᱠᱚᱣᱟ᱾ ᱵᱟᱰᱟᱭ ᱛᱮᱱᱟᱜ ᱠᱟᱛᱷᱟ ᱠᱟᱱᱟ, ᱥᱤᱯᱤᱟᱭᱮᱢ ᱯᱟᱨᱴᱤ ᱯᱟᱦᱴᱟ ᱥᱮᱫ ᱠᱷᱚᱱ ᱛᱮᱦᱮᱧ ᱪᱳᱨ ᱫᱷᱚᱨᱚ ᱡᱮᱞ ᱵᱷᱚᱨᱚ ᱠᱟᱹᱢᱤ ᱦᱚᱨᱟ ᱠᱚ ᱢᱟᱱᱟᱣ ᱵᱟᱛᱟᱣ ᱮᱫᱟ᱾ ᱟᱨ ᱚᱱᱠᱟ ᱞᱮᱠᱟᱜᱮ ᱥᱤᱞᱤᱜᱩᱲᱤ ᱢᱳᱲ ᱠᱷᱚᱱ ᱢᱮᱱᱫᱚ ᱠᱚᱨᱱᱚᱡᱳᱲᱟ ᱦᱟᱹᱵᱤᱡ ᱛᱮ ᱩᱱᱠᱩ ᱢᱤᱫ ᱢᱟᱨᱟᱝ ᱠᱟᱹᱢᱤ ᱦᱚᱨᱟ ᱠᱚ ᱥᱟᱯᱲᱟᱣ ᱟᱠᱟᱫᱟ᱾ ᱟᱨ ᱯᱩᱞᱤᱥ ᱦᱚᱸ ᱟᱠᱚ ᱞᱮᱠᱟᱛᱮ ᱠᱩᱨᱩᱢᱩᱴᱩ ᱨᱮ ᱢᱮᱱᱟᱜ ᱟᱠᱟᱫ ᱠᱚᱣᱟ, ᱡᱟᱛᱮ ᱡᱟᱦᱟᱱᱟᱜ ᱮᱴᱠᱮᱴᱚᱬᱮ ᱟᱞᱚ ᱥᱤᱨᱡᱟᱹᱜ ᱢᱟ᱾ ᱟᱨ ᱚᱱᱟ ᱠᱷᱟᱹᱛᱤᱨ ᱩᱱᱠᱩ ᱰᱟᱦᱟᱨ ᱨᱮᱠᱚ ᱟᱴᱚᱠ ᱟᱠᱟᱫ ᱠᱚᱣᱟ ᱯᱩᱞᱤᱥ ᱠᱟᱹᱢᱤᱭᱟᱹᱨ ᱠᱚ, ᱡᱟᱦᱟᱸ ᱨᱮᱱᱟᱜ ᱥᱚᱡᱷᱮ ᱪᱤᱛᱟᱹᱨ ᱟᱵᱚ ᱴᱨᱟᱭᱤᱵᱽ ᱴᱤᱵᱷᱤ ᱨᱮᱱᱟᱜ ᱥᱠᱨᱤᱱ ᱨᱮᱵᱚᱱ ᱧᱮᱞ ᱫᱟᱲᱮᱭᱟᱜ ᱠᱟᱱᱟ ᱡᱮ ᱠᱚᱨᱱᱚᱡᱳᱲᱟ ᱨᱮ ᱥᱤᱯᱤᱟᱭᱮᱢ ᱨᱮᱱ ᱠᱟᱹᱢᱤᱭᱟᱹᱨ ᱠᱚ ᱟᱴᱚᱠ ᱟᱠᱟᱫ ᱠᱚᱣᱟ ᱟᱨ ᱩᱱᱠᱩ ᱰᱤᱮᱢ ᱚᱯᱷᱤᱥ ᱜᱷᱮᱨᱟᱣ ᱨᱮᱱᱟᱜ ᱠᱟᱹᱢᱤ ᱦᱚᱨᱟ ᱛᱮᱠᱚ ᱵᱚᱲᱦᱮ ᱟᱠᱟᱱᱟ᱾ আমাদের সহযোগিতা করুন। পুলিশের পক্ষ থেকে আপনাদেরকে রিকোয়েস্ট করা হচ্ছে ভাই, রিকোয়েস্ট করা হচ্ছে, আমরা আপনাকে ডেপুটেশনের ব্যবস্থা করে দিচ্ছি। ᱱᱚᱣᱟ ᱠᱚ ᱵᱟᱵᱚᱫ ᱛᱮ ᱟᱨᱚ ᱥᱟᱢᱮᱞᱟ ᱥᱟᱺᱦᱤᱡ ᱵᱟᱰᱟᱭ ᱞᱟᱹᱜᱤᱫ ᱛᱮ ᱤᱧ ᱥᱟᱞᱟᱜ ᱱᱤᱛ ᱯᱷᱳᱱ ᱠᱚᱞ ᱨᱮ ᱡᱚᱯᱲᱟᱣ ᱢᱮᱱᱟᱜ ᱟᱠᱟᱫᱮᱭᱟ ᱥᱤᱢᱟᱱᱛᱚ ᱴᱩᱰᱩ᱾ ᱥᱤᱢᱟᱱᱛᱚ, ᱥᱤᱯᱤᱟᱭᱮᱢ ᱯᱟᱨᱴᱤ ᱯᱟᱦᱴᱟ ᱥᱮᱫ ᱠᱷᱚᱱ ᱡᱟᱦᱟᱸ ᱠᱟᱹᱢᱤ ᱦᱚᱨᱟ ᱠᱚ ᱥᱟᱯᱲᱟᱣ ᱟᱠᱟᱫᱟ ᱟᱨ ᱯᱩᱞᱤᱥ ᱯᱟᱦᱴᱟ ᱠᱷᱚᱱ ᱠᱚ ᱟᱴᱚᱠ ᱟᱠᱟᱫᱟ, ᱱᱚᱣᱟ ᱵᱟᱵᱚᱫ ᱛᱮ ᱥᱤᱯᱤᱟᱭᱮᱢ ᱨᱮᱱ ᱠᱟᱹᱢᱤᱭᱟᱹᱨ ᱠᱚᱣᱟᱜ ᱪᱮᱫ ᱢᱮᱱ? ᱩᱱᱠᱩ ᱱᱚᱣᱟ ᱦᱩᱞᱥᱟᱹᱭ ᱛᱚᱸᱜᱮ ᱜᱮᱠᱚ ᱫᱚᱦᱚᱭᱟ ᱠᱤ? ᱦᱮᱸ, ᱠᱩᱠᱩᱢᱩᱱᱤ, ᱡᱟᱦᱟᱸ ᱞᱮᱠᱟ ᱧᱮᱞᱚᱜ ᱠᱟᱱᱟ, ᱥᱤᱯᱤᱟᱭᱮᱢ ᱟᱜ ᱫᱚ ᱱᱚᱰᱮ ᱫᱚ ᱵᱟᱝ, ᱠᱤᱪᱷᱩ ᱫᱤᱱ ᱞᱟᱦᱟᱨᱮ ᱵᱚᱨᱫᱷᱚᱢᱟᱱ ᱨᱮᱦᱚᱸ ᱧᱮᱞ ᱞᱮᱱᱟ᱾ ᱛᱤᱦᱤᱧ ᱦᱚᱸ ᱚᱱᱠᱟ ᱩᱛᱛᱚᱨ ᱫᱤᱱᱟᱡᱽᱯᱩᱨ ᱡᱮᱞᱟ ᱨᱮᱱᱟᱜ ᱨᱟᱭᱜᱚᱸᱡᱽ, ᱥᱤᱞᱤᱜᱩᱲᱤ ᱢᱳᱲ ᱠᱷᱚᱱ ᱠᱚᱨᱱᱚᱡᱳᱲᱟ ᱫᱷᱟᱹᱵᱤᱡ ᱥᱤᱯᱤᱟᱭᱮᱢ ᱟᱜ ᱢᱤᱫᱴᱮᱱ ᱪᱳᱨ ᱫᱷᱚᱨᱚ ᱡᱮᱞ ᱵᱷᱚᱨᱚ ᱠᱚᱨᱢᱚᱥᱩᱪᱤ ᱛᱟᱦᱮᱸ ᱠᱟᱱᱟ᱾ ᱟᱨ ᱱᱚᱣᱟ ᱠᱚᱨᱢᱚᱥᱩᱪᱤ ᱨᱮ ᱥᱤᱞᱤᱜᱩᱲᱤ ᱢᱳᱲ ᱠᱷᱚᱱ ᱠᱚᱨᱱᱚᱡᱳᱲᱟ ᱫᱷᱟᱹᱵᱤᱡ ᱠᱚ ᱨᱮᱞᱤ ᱟᱠᱟᱫᱼᱟ᱾ ᱨᱮᱞᱤ ᱛᱟᱭᱚᱢ ᱰᱤᱮᱢ ᱚᱯᱷᱤᱥ ᱨᱮ ᱩᱱᱠᱩ ᱵᱤᱨᱳᱫᱷ ᱠᱚ ᱥᱚᱫᱚᱨᱮᱫ ᱠᱟᱱᱟ᱾ ᱪᱮᱫᱟᱜ ᱥᱮ ᱩᱱᱠᱩᱣᱟᱜ ᱞᱟᱹᱭ, ᱯᱚᱱᱚᱛ ᱨᱮ ᱱᱤᱛᱚᱜ ᱡᱟᱦᱟᱸ ᱞᱮᱠᱟ ᱟᱹᱱ ᱟᱹᱨᱤ ᱥᱤᱨᱡᱟᱹᱜ ᱠᱟᱱᱟ, ᱚᱱᱟ ᱫᱚ ᱟᱹᱰᱤ ᱵᱟᱹᱲᱤᱡ ᱜᱮᱭᱟ᱾ ᱩᱱᱠᱩ ᱠᱚ ᱞᱟᱹᱭ ᱟᱠᱟᱫᱼᱟ, ᱛᱮᱦᱮᱧᱟᱜ ᱨᱮᱞᱤ ᱨᱮ ᱱᱤᱭᱟᱹ ᱦᱚᱸ ᱥᱞᱳᱜᱟᱱ ᱦᱤᱡᱩᱜ ᱠᱟᱱᱟ, ᱪᱳᱨ ᱫᱷᱚᱨᱚ ᱡᱮᱞᱮ ᱵᱷᱚᱨᱚ᱾ ᱢᱮᱱᱠᱷᱟᱱ ᱯᱚᱱᱚᱛ ᱨᱮ ᱱᱤᱛᱚᱜ ᱡᱟᱦᱟᱸ ᱛᱤᱱᱟᱹᱜ 100 ᱫᱤᱱ ᱨᱮᱱᱟᱜ ᱠᱟᱹᱣᱰᱤ ᱴᱟᱠᱟ, ᱯᱚᱱᱚᱛ ᱨᱮᱱᱟᱜ ᱡᱟᱦᱟᱱᱟᱜ ᱥᱠᱤᱢ ᱠᱚ ᱢᱮᱱᱟᱜ, ᱚᱠᱚᱭ ᱦᱚᱸ ᱴᱷᱤᱠ ᱥᱟᱺᱦᱤᱡ ᱵᱟᱝ ᱠᱚ ᱧᱟᱢ ᱮᱫᱟ᱾ ᱱᱚᱝᱠᱟ ᱥᱤᱯᱤᱟᱭᱮᱢ ᱯᱟᱨᱴᱤ ᱨᱮᱱ ᱠᱟᱹᱢᱤᱭᱟᱹ ᱠᱚ ᱟᱯᱚᱫ ᱟᱠᱟᱫᱼᱟ᱾ ᱱᱤᱭᱟᱹ ᱦᱚᱸᱠᱚ ᱞᱟᱹᱭ ᱟᱠᱟᱫᱼᱟ ᱡᱮ ᱱᱩᱭ ᱥᱚᱨᱠᱟᱨ ᱛᱤᱱᱟᱹᱜ ᱫᱤᱱ ᱫᱷᱟᱹᱵᱤᱡ ᱱᱚᱝᱠᱟ ᱛᱟᱦᱮᱱᱟ, ᱱᱚᱝᱠᱟ ᱜᱮ ᱟᱹᱰᱤ ᱟᱹᱱ ᱟᱹᱨᱤ ᱵᱟᱹᱲᱤᱡ ᱥᱮ ᱠᱟᱹᱲᱜᱩ ᱞᱚᱴᱚᱢ ᱠᱟᱛᱮ ᱡᱚᱛᱚ ᱞᱮᱠᱟᱱ ᱦᱚᱲ ᱪᱷᱩᱰᱟᱹᱨ ᱨᱮᱜᱮ ᱠᱚ ᱛᱟᱦᱮᱱᱟ᱾ ᱱᱤᱭᱟᱹ ᱦᱚᱸᱠᱚ ᱞᱟᱹᱭ ᱤᱫᱤ ᱟᱠᱟᱫᱼᱟ ᱛᱤᱦᱤᱧ, ᱪᱳᱨ ᱫᱷᱚᱨᱚ ᱡᱮᱞ ᱵᱷᱚᱨᱚ ᱥᱞᱳᱜᱟᱱ, ᱱᱤᱭᱟᱹ ᱦᱚᱸ ᱩᱱᱠᱩ ᱥᱟᱡ ᱥᱟᱯᱲᱟᱣ ᱨᱮᱠᱚ ᱫᱚᱦᱚ ᱟᱠᱟᱫᱼᱟ᱾ ᱥᱮ ᱱᱚᱝᱠᱟ ᱠᱟᱛᱷᱟ ᱦᱚᱸᱠᱚ ᱞᱟᱹᱭᱮᱫ ᱠᱟᱱᱟ ᱡᱮ ᱥᱠᱩᱞ ᱨᱮ ᱤᱱᱟᱹᱜ ᱫᱤᱱ ᱠᱷᱚᱱ ᱮᱥᱮᱥᱥᱤ ᱫᱩᱨᱱᱤᱛᱤ ᱦᱩᱭ ᱟᱠᱟᱱᱟ, ᱮᱥᱮᱥᱥᱤ ᱨᱮ ᱱᱤᱛ ᱫᱷᱟᱹᱵᱤᱡ ᱦᱚᱸ ᱴᱷᱤᱠ ᱥᱟᱺᱦᱤᱡ ᱛᱮ ᱢᱟᱪᱮᱫ ᱵᱟᱝ ᱠᱚ ᱵᱟᱦᱟᱞ ᱟᱠᱟᱫ ᱠᱚᱣᱟ, ᱟᱨ ᱡᱟᱦᱟᱸᱭ ᱠᱚᱠᱚ ᱵᱟᱦᱟᱞ ᱟᱠᱟᱫ ᱠᱚ ᱩᱱᱠᱩ ᱫᱚ ᱮᱠᱫᱚᱢ ᱱᱟᱯᱟᱭ ᱥᱟᱺᱦᱤᱡ ᱛᱮ ᱵᱟᱝ, ᱫᱩᱨᱱᱤᱛᱤ ᱵᱷᱟᱵᱮ ᱠᱚ ᱵᱚᱞᱚ ᱟᱠᱟᱱᱟ, ᱱᱚᱝᱠᱟ ᱦᱚᱸ ᱩᱱᱠᱩ ᱠᱚ ᱟᱯᱚᱫ ᱟᱠᱟᱫᱼᱟ᱾ ᱢᱮᱱᱠᱷᱟᱱ ᱯᱩᱞᱤᱥ ᱯᱨᱚᱥᱟᱥᱚᱱ ᱠᱷᱚᱱ ᱱᱚᱰᱮ ᱢᱤᱫᱴᱮᱡ ᱱᱚᱰᱮ ᱡᱟᱦᱟᱸ ᱪᱤᱛᱟᱹᱨ ᱧᱮᱞᱚᱜ ᱠᱟᱱᱟ, ᱰᱤ ᱮᱢ ᱚᱯᱷᱤᱥ ᱥᱟᱢᱟᱝ ᱨᱮ ᱛᱤᱱ ᱚᱠᱛᱮ ᱩᱱᱠᱩ ᱠᱚ ᱥᱮᱴᱮᱨ ᱟᱠᱟᱱᱟ, ᱩᱱ ᱚᱠᱛᱮ ᱡᱟᱦᱟᱸ ᱡᱚᱞ ᱠᱟᱢᱟᱱ ᱠᱚ ᱢᱮᱛᱟᱜ, ᱫᱟᱜ ᱠᱚ ᱯᱚᱪᱚᱨ ᱠᱟᱜ ᱠᱚᱣᱟ, ᱩᱱᱠᱩ ᱪᱷᱚᱛᱨᱚ ᱵᱷᱚᱝᱜᱚ ᱠᱚ ᱜᱚᱴᱟᱣ ᱟᱠᱟᱫᱼᱟ᱾ ᱱᱚᱝᱠᱟ ᱦᱚᱸ ᱱᱤᱛᱚᱜ ᱱᱚᱰᱮᱱᱟᱜ ᱪᱤᱛᱟᱹᱨ ᱧᱮᱞ ᱧᱟᱢ ᱟᱠᱟᱱᱟ᱾ ᱢᱮᱱᱠᱷᱟᱱ ᱞᱟᱹᱭ ᱜᱟᱱᱚᱜᱼᱟ, ᱩᱱᱠᱩᱣᱟᱜ ᱦᱩᱞᱥᱟᱹᱭ ᱥᱮ ᱵᱤᱨᱩᱫᱷ ᱥᱚᱫᱚᱨ ᱠᱟᱹᱢᱤ ᱦᱚᱨᱟ ᱫᱚ ᱛᱚᱸᱜᱮ ᱨᱮᱜᱮ ᱦᱮᱱᱟᱜ ᱛᱟᱠᱚᱣᱟ ᱟᱨ ᱩᱱᱠᱩ ᱛᱚᱸᱜᱮ ᱨᱮᱜᱮ ᱠᱚ ᱫᱚᱦᱚᱭᱟ, ᱱᱚᱝᱠᱟ ᱠᱚ ᱞᱟᱹᱭ ᱟᱠᱟᱫᱼᱟ᱾ ᱱᱚᱣᱟ ᱦᱚᱸᱠᱚ ᱞᱟᱹᱭ ᱟᱠᱟᱫᱼᱟ ᱡᱮ ᱟᱞᱮ ᱱᱚᱰᱮ ᱛᱤᱦᱤᱧ ᱞᱮ ᱵᱤᱨᱩᱫᱷ ᱠᱮᱫᱟ, ᱱᱚᱝᱠᱟ ᱜᱮ ᱟᱞᱮᱭᱟᱜ ᱵᱤᱨᱩᱫᱷ ᱠᱟᱹᱢᱤ ᱦᱚᱨᱟ ᱫᱚ ᱛᱚᱸᱜᱮ ᱨᱮᱜᱮ ᱛᱟᱦᱮᱱᱟ᱾ ᱢᱮᱱᱠᱷᱟᱱ ᱩᱱᱠᱩᱣᱟᱜ ᱢᱤᱫᱴᱮᱱ ᱜᱮ ᱥᱞᱳᱜᱟᱱ ᱦᱮᱱᱟᱜᱼᱟ, ᱥᱞᱳᱜᱟᱱ ᱨᱮᱱᱟᱜ ᱫᱚ ᱥᱞᱳᱜᱟᱱ ᱛᱟᱦᱮᱱᱟ, "ᱪᱳᱨ ᱫᱷᱚᱨᱚ ᱡᱮᱞᱮ ᱵᱷᱚᱨᱚ", ᱢᱮᱱᱫᱚ ᱚᱠᱚᱭ ᱠᱚ ᱠᱩᱢᱵᱽᱲᱩ ᱟᱠᱟᱫᱼᱟ ᱩᱱᱠᱩ ᱫᱚ ᱥᱟᱵ ᱠᱚᱯᱮ ᱟᱨ ᱡᱮᱞ ᱨᱮ ᱵᱷᱚᱨᱟᱣ ᱠᱚᱯᱮ, ᱱᱚᱝᱠᱟ ᱢᱤᱫᱴᱮᱱ ᱟᱯᱚᱫ ᱠᱚ ᱨᱟᱠᱟᱵ ᱟᱠᱟᱫᱼᱟ᱾ ᱱᱤᱭᱟᱹ ᱞᱟᱦᱟ ᱨᱮᱦᱚᱸ ᱵᱚᱱ ᱧᱮᱞ ᱞᱮᱜᱼᱟ, ᱡᱟᱦᱟᱸ ᱵᱚᱨᱫᱷᱚᱢᱟᱱ ᱨᱮ ᱥᱤᱯᱤᱟᱭᱮᱢ ᱨᱮᱱ ᱡᱟᱦᱟᱸ ᱞᱮᱠᱟ ᱨᱮᱞᱤ ᱠᱚ ᱩᱫᱩᱜ ᱞᱮᱜᱼᱟ ᱵᱚᱨᱫᱷᱚᱢᱟᱱ ᱨᱮ, ᱩᱱ ᱚᱠᱛᱮ ᱨᱮᱦᱚᱸ ᱚᱸᱰᱮᱱᱟᱜ ᱵᱟᱝᱞᱟ ᱞᱳᱜᱳ, ᱡᱮᱴᱟ ᱵᱚᱝᱜᱚ ᱞᱳᱜᱳ, ᱚᱱᱟ ᱠᱚ ᱨᱟᱹᱯᱩᱫ ᱞᱮᱜᱼᱟ᱾ ᱢᱮᱱᱠᱷᱟᱱ ᱱᱚᱰᱮ ᱫᱚ ᱚᱱᱠᱟᱱᱟᱜ ᱡᱟᱦᱟᱸ ᱞᱮᱠᱟᱱ ᱪᱤᱛᱟᱹᱨ ᱵᱟᱝ ᱧᱮᱞ ᱧᱟᱢ ᱟᱠᱟᱱᱟ᱾ ᱢᱮᱱᱠᱷᱟᱱ ᱯᱩᱞᱤᱥ ᱯᱨᱚᱥᱟᱥᱚᱱ ᱯᱟᱦᱴᱟ ᱠᱷᱚᱱ ᱱᱚᱰᱮ ᱱᱤᱭᱟᱹ ᱪᱤᱛᱟᱹᱨ ᱧᱮᱞ ᱧᱟᱢ ᱟᱠᱟᱱᱟ ᱡᱮ ᱩᱱᱠᱩ ᱚᱠᱟ ᱞᱮᱠᱟᱛᱮ ᱪᱷᱚᱛᱨᱚ ᱵᱷᱚᱝᱜᱚ, ᱢᱮᱱᱫᱚ ᱢᱤᱫ ᱥᱚᱸᱜᱮ ᱛᱮ ᱡᱟᱦᱟᱸ ᱠᱚ ᱦᱩᱞᱥᱟᱹᱭᱮᱫ ᱠᱟᱱᱟ, ᱡᱟᱦᱟᱱᱟᱜ ᱡᱟᱛᱮ ᱦᱟᱹᱱ ᱵᱟᱝ ᱦᱩᱭᱩᱜ ᱥᱮ ᱡᱟᱦᱟᱱᱟᱜ ᱠᱷᱚᱭ ᱠᱷᱚᱛᱤ ᱵᱟᱝ ᱦᱩᱭᱩᱜ, ᱚᱱᱟ ᱞᱟᱹᱜᱤᱫ ᱩᱱᱠᱩ ᱚᱪᱚᱜ ᱠᱚ ᱪᱮᱥᱴᱟᱭᱮᱫᱟ ᱟᱨ ᱡᱚᱞ ᱠᱟᱢᱟᱱ, ᱢᱮᱱᱫᱚ ᱫᱟᱜ ᱠᱚ ᱯᱚᱪᱚᱨ ᱟᱠᱚ ᱠᱟᱱᱟ᱾ ᱢᱮᱱᱠᱷᱟᱱ ᱩᱱᱠᱩᱣᱟᱜ ᱦᱩᱞᱥᱟᱹᱭ ᱫᱚ ᱟᱹᱰᱤ ᱛᱚᱸᱜᱮ ᱨᱮᱜᱮ ᱠᱚ ᱫᱚᱦᱚ ᱟᱠᱟᱫᱼᱟ᱾ ᱩᱱᱠᱩᱣᱟᱜ ᱞᱟᱹᱭ, ᱯᱚᱱᱚᱛ ᱥᱚᱨᱠᱟᱨ ᱞᱚᱜᱚᱱ ᱥᱮ ᱞᱚᱜᱚᱱ ᱛᱮ ᱡᱟᱛᱮ ᱡᱟᱦᱟᱸ ᱢᱟᱪᱮᱫ ᱵᱟᱦᱟᱞ ᱠᱟᱹᱢᱤ ᱦᱚᱨᱟ ᱦᱮᱱᱟᱜ, ᱢᱟᱪᱮᱫ ᱱᱟᱣᱟ ᱛᱮ ᱨᱤᱠᱨᱩᱴᱢᱮᱱᱴ ᱮ ᱩᱰᱩᱠ, ᱟᱨ ᱡᱟᱦᱟᱸ 100 ᱫᱤᱱ ᱨᱮᱱᱟᱜ ᱠᱟᱹᱢᱤ ᱴᱟᱠᱟ ᱡᱟᱦᱟᱸ ᱫᱩᱨᱱᱤᱛᱤ ᱦᱩᱭ ᱟᱠᱟᱱᱟ, ᱱᱚᱣᱟ ᱠᱚ ᱡᱟᱛᱮ ᱩᱥᱟᱹᱨᱟ ᱛᱮ ᱡᱚᱛᱚ ᱦᱚᱲ ᱠᱚ ᱧᱟᱢ᱾ ᱢᱮᱱᱠᱷᱟᱱ ᱟᱹᱰᱤ ᱜᱟᱱ ᱡᱟᱭᱜᱟ ᱨᱮ ᱱᱚᱝᱠᱟ ᱦᱚᱸ ᱠᱤᱪᱷᱩ ᱫᱤᱱ ᱞᱟᱦᱟᱨᱮ ᱧᱮᱞ ᱟᱠᱟᱱᱟ ᱥᱮ ᱱᱚᱝᱠᱟ ᱥᱤᱯᱤᱮᱢ ᱨᱮᱱ ᱠᱚ ᱞᱟᱹᱭ ᱟᱠᱟᱫᱼᱟ ᱡᱮ ᱚᱠᱟᱴᱟᱜ ᱠᱟᱹᱢᱤ ᱵᱟᱝ ᱦᱩᱭ ᱠᱟᱛᱮ ᱨᱮᱦᱚᱸ ᱱᱟᱦᱟᱜ ᱡᱩᱜᱽ ᱨᱮᱱ ᱥᱚᱨᱠᱟᱨ ᱫᱚ ᱚᱱᱟ ᱠᱟᱹᱢᱤ ᱨᱮᱱᱟᱜ ᱠᱟᱹᱣᱰᱤ ᱴᱟᱠᱟᱭ ᱨᱟᱠᱟᱵ ᱟᱠᱟᱫᱼᱟ, ᱱᱚᱝᱠᱟ ᱟᱯᱚᱫ ᱦᱚᱸᱠᱚ ᱞᱟᱜᱟᱣ ᱟᱠᱟᱫᱼᱟ᱾ ᱟᱨ ᱡᱟᱦᱟᱸ ᱡᱩᱣᱟᱹᱱ ᱠᱚᱲᱟ ᱠᱩᱲᱤ ᱦᱮᱱᱟᱜ ᱠᱚ, ᱩᱱᱠᱩ ᱴᱷᱤᱠ ᱥᱟᱺᱦᱤᱡ ᱛᱮ ᱱᱤᱛ ᱫᱷᱟᱹᱵᱤᱡ ᱛᱮᱦᱚᱸ ᱚᱠᱟ ᱨᱮᱦᱚᱸ ᱠᱟᱹᱢᱤ ᱵᱟᱝ ᱠᱚ ᱧᱟᱢ ᱮᱫᱟ᱾ ᱢᱟᱪᱮᱛ ᱵᱟᱦᱟᱞ ᱵᱟᱝ ᱦᱩᱭᱩᱜ ᱠᱟᱱᱟ᱾ ᱢᱟᱪᱮᱛ ᱵᱟᱦᱟᱞ ᱵᱟᱝ ᱦᱩᱭ ᱞᱮᱱᱠᱷᱟᱱ ᱡᱟᱣ ᱥᱮᱨᱢᱟ ᱜᱮ ᱤᱱᱟᱹᱜ ᱜᱟᱱ ᱥᱟᱭ ᱜᱮᱥᱟᱭ ᱜᱤᱫᱽᱨᱟᱹ, ᱯᱟᱹᱴᱷᱩᱣᱟᱹ ᱜᱤᱫᱽᱨᱟᱹ ᱯᱟᱥ ᱠᱟᱛᱮ ᱫᱩᱲᱩᱵ ᱠᱚ ᱛᱟᱦᱮᱱ ᱠᱟᱱᱟ, ᱩᱱᱠᱩᱣᱟᱜ ᱵᱷᱚᱵᱤᱥᱥᱚᱛ ᱪᱮᱫ ᱦᱩᱭᱩᱜᱚᱜᱼᱟ? ᱱᱚᱜᱼᱚᱭ 6 ᱥᱮᱨᱢᱟ ᱠᱷᱚᱱ ᱡᱟᱦᱟᱸ ᱨᱤᱠᱨᱩᱴᱢᱮᱱᱴ ᱴᱷᱤᱠ ᱥᱟᱺᱦᱤᱡ ᱛᱮ ᱵᱟᱝ ᱦᱩᱭ ᱟᱠᱟᱱᱟ, ᱵᱚᱭᱚᱥ ᱩᱢᱮᱨ ᱯᱟᱨᱚᱢᱚᱜ ᱠᱟᱱ ᱛᱟᱠᱚᱣᱟ, ᱛᱟᱦᱚᱞᱮ ᱱᱩᱠᱩ ᱱᱤᱱᱟᱹᱜ ᱜᱟᱱ ᱡᱮ ᱥᱟᱭ, ᱥᱮᱨᱢᱟ ᱥᱮᱨᱢᱟ ᱠᱚ ᱩᱰᱩᱠᱚᱜ ᱠᱟᱱ, ᱩᱱᱠᱩ ᱫᱚ ᱮᱠᱫᱚᱢ ᱵᱮᱠᱟᱨ ᱨᱮᱠᱚ ᱛᱟᱦᱮᱱᱟ, ᱱᱚᱝᱠᱟ ᱦᱚᱸ ᱩᱱᱠᱩ ᱟᱯᱚᱛ ᱠᱚ ᱞᱟᱜᱟᱣ ᱟᱠᱟᱫᱼᱟ᱾ ᱚᱱᱟ ᱤᱭᱟᱹᱛᱮ ᱩᱱᱠᱩᱣᱟᱜ ᱦᱩᱞᱥᱟᱹᱭ ᱫᱚ ᱱᱚᱜᱼᱚᱭ ᱡᱟᱦᱟᱸ ᱛᱤᱦᱤᱧ ᱧᱮᱞ ᱟᱠᱟᱱᱟ, ᱱᱚᱰᱮ ᱦᱚᱸ ᱟᱹᱰᱤ ᱥᱟᱭ ᱜᱮᱥᱟᱭ ᱦᱚᱲ ᱠᱚ ᱥᱮᱴᱮᱨ ᱟᱠᱟᱱᱟ ᱟᱨ ᱯᱩᱞᱤᱥ ᱩᱱᱠᱩ ᱠᱩᱨᱩᱢᱩᱴᱩ ᱥᱮ ᱵᱩᱡᱷᱟᱹᱣ ᱨᱮᱱᱟᱜ ᱠᱚ ᱪᱮᱥᱴᱟᱭᱟ, ᱢᱮᱱᱠᱷᱟᱱ ᱥᱤᱯᱤᱮᱢ ᱯᱟᱨᱴᱤ ᱫᱚ ᱱᱤᱛ ᱫᱷᱟᱹᱵᱤᱡ ᱦᱚᱸ ᱟᱠᱚᱣᱟᱜ ᱦᱩᱞᱥᱟᱹᱭ ᱛᱩᱝ ᱨᱮᱜᱮ ᱠᱚ ᱫᱚᱦᱚ ᱟᱠᱟᱫᱼᱟ᱾ ᱠᱩᱠᱩᱢᱩᱱᱤ᱾ ᱥᱤᱢᱟᱱᱛᱚ, ᱡᱟᱦᱟᱸ ᱞᱮᱠᱟ ᱯᱩᱞᱤᱥ ᱯᱟᱦᱴᱟ ᱥᱮᱫ ᱠᱷᱚᱱ ᱠᱟᱰᱮᱨ ᱠᱚ ᱦᱟᱛᱟᱣ ᱟᱠᱟᱫᱟ ᱥᱮ ᱣᱟᱴᱟᱨ ᱠᱮᱱᱚᱱ ᱟᱹᱜᱩ ᱠᱟᱛᱮ ᱩᱱᱠᱩ ᱥᱟᱦᱟ ᱨᱮᱱᱟᱜ ᱠᱚ ᱠᱩᱨᱩᱢᱩᱴᱩᱭᱮᱫᱟ, ᱮᱱᱠᱷᱟᱱ ᱛᱮᱦᱮᱧᱟᱜ ᱟᱠᱚᱣᱟᱜ ᱡᱟᱦᱟᱸ ᱰᱤᱮᱢ ᱚᱯᱷᱤᱥ ᱜᱷᱮᱨᱟᱣ ᱨᱮᱱᱟᱜ ᱠᱟᱹᱢᱤ ᱦᱚᱨᱟ ᱡᱩᱫᱤ ᱵᱟᱝ ᱥᱚᱯᱷᱚᱞᱚᱜᱼᱟ, ᱮᱱᱠᱷᱟᱱ ᱦᱟᱯᱮᱱ ᱫᱤᱱ ᱵᱟᱵᱚᱫ ᱛᱮ ᱩᱱᱠᱩ ᱪᱮᱫ ᱠᱚ ᱴᱷᱟᱹᱣᱠᱟᱹ ᱜᱚᱴᱟ ᱟᱠᱟᱫᱟ? ᱦᱮᱸ, ᱱᱤᱭᱟᱹ ᱫᱚ ᱮᱠᱫᱚᱢ ᱴᱷᱤᱠ ᱠᱟᱛᱷᱟ ᱜᱮᱢ ᱢᱮᱱᱮᱜᱼᱟ᱾ ᱟᱠᱚ ᱫᱚ ᱥᱤᱯᱤᱮᱢ ᱯᱟᱨᱴᱤ ᱥᱮᱫ ᱯᱟᱦᱴᱟ ᱠᱷᱚᱱ ᱠᱚ ᱟᱹᱰᱤ ᱠᱚ ᱪᱮᱥᱴᱟ ᱟᱠᱟᱫᱼᱟ ᱡᱮ ᱟᱠᱚᱣᱟᱜ ᱡᱟᱦᱟᱸ ᱵᱤᱨᱳᱫᱷ ᱠᱟᱹᱢᱤ ᱥᱚᱫᱚᱨ ᱦᱚᱨᱟ ᱦᱮᱱᱟᱜ, ᱚᱱᱟ ᱫᱚ ᱟᱠᱚ ᱛᱩᱝᱜᱤ ᱨᱮᱜᱮ ᱠᱚ ᱫᱚᱦᱚᱭᱟ᱾ ᱪᱮᱫᱟᱜ ᱥᱮ ᱟᱠᱚ ᱡᱟᱦᱟᱸ ᱠᱚᱨᱢᱚᱥᱩᱪᱤ ᱠᱚ ᱩᱰᱩᱠ ᱟᱠᱟᱫ, ᱚᱱᱟ ᱠᱚᱨᱢᱚᱥᱩᱪᱤ ᱫᱚ ᱟᱠᱚᱣᱟᱜ ᱢᱮᱱᱟᱜ ᱜᱮᱭᱟ ᱟᱨ ᱥᱮ ᱛᱩᱝᱜᱤ ᱨᱮᱜᱮ ᱠᱚ ᱫᱚᱦᱚᱭᱟ᱾ ᱩᱱᱠᱩᱣᱟᱜ ᱞᱟᱹᱭ, ᱟᱞᱮ ᱫᱚ ᱡᱟᱦᱟᱸ ᱱᱮᱭ ᱥᱮ ᱡᱟᱦᱟᱸᱭ ᱱᱮᱭ ᱠᱚ ᱧᱟᱢ, ᱩᱱᱠᱩ ᱞᱟᱹᱜᱤᱫ ᱟᱞᱮ ᱦᱩᱞᱥᱟᱹᱭ ᱞᱮ ᱩᱰᱩᱠᱮᱫ ᱠᱟᱱᱟ᱾ ᱪᱮᱫᱟᱜ ᱥᱮ ᱯᱚᱱᱚᱛ ᱨᱮ ᱡᱟᱦᱟᱸ ᱞᱮᱠᱟ ᱫᱩᱨᱱᱤᱛᱤ ᱮᱛᱚᱦᱚᱵ ᱠᱟᱱᱟ, ᱱᱚᱝᱠᱟ ᱠᱚ ᱟᱯᱚᱫ ᱟᱠᱟᱫᱼᱟ, ᱚᱱᱟ ᱫᱩᱨᱱᱤᱛᱤ ᱡᱟᱛᱮ ᱢᱩᱠᱛᱚ ᱥᱮ ᱱᱟᱯᱟᱭ ᱥᱟᱺᱦᱤᱡ ᱛᱮ ᱢᱟᱪᱮᱫ ᱠᱚ ᱵᱟᱦᱟᱞ ᱦᱩᱭᱩᱜ ᱟᱨ ᱡᱟᱦᱟᱸᱭ ᱠᱚ ᱠᱟᱹᱭ ᱟᱠᱟᱫ, ᱩᱱᱠᱩ ᱫᱚ ᱡᱟᱛᱮ ᱠᱩᱲᱟᱹᱭ ᱠᱚ ᱧᱟᱢ ᱜᱮ, ᱱᱚᱝᱠᱟ ᱟᱯᱚᱫ ᱠᱟᱛᱮ ᱜᱮ ᱩᱱᱠᱩ ᱦᱩᱞᱥᱟᱹᱭ ᱨᱮᱠᱚ ᱟᱬᱜᱚ ᱟᱠᱟᱱᱟ᱾ ᱱᱤᱭᱟᱹ ᱦᱚᱸ ᱞᱟᱹᱭ ᱜᱟᱱᱚᱜᱼᱟ ᱡᱮ ᱟᱠᱚᱣᱟᱜ ᱡᱟᱦᱟᱸ ᱦᱩᱞᱥᱟᱹᱭ ᱦᱮᱱᱟᱜ, ᱚᱱᱟ ᱫᱚ ᱛᱤᱱᱟᱹᱜ ᱜᱟᱱ ᱥᱚᱯᱷᱚᱞᱚᱜᱼᱟ, ᱚᱱᱟ ᱫᱚ ᱱᱤᱛ ᱫᱷᱟᱹᱵᱤᱡ ᱦᱚᱸ ᱵᱟᱝ ᱵᱟᱲᱟᱭ ᱧᱟᱢᱚᱜ ᱠᱟᱱᱟ᱾ ᱪᱮᱫᱟᱜ ᱥᱮ ᱩᱱᱠᱩ ᱰᱤᱮᱢ ᱚᱯᱷᱤᱥ ᱵᱚᱞᱚᱜ ᱢᱟᱲᱟᱝ ᱨᱮᱜᱮ ᱚᱸᱰᱮ ᱢᱟᱫ ᱛᱮᱠᱚ ᱮᱥᱮᱫ ᱟᱠᱟᱫᱼᱟ᱾ ᱩᱱᱠᱩ ᱢᱟᱫ ᱡᱚᱠᱷᱚᱱ ᱠᱚ ᱥᱮᱴᱮᱨᱚᱜ ᱠᱟᱱᱟ, ᱩᱱ ᱠᱷᱚᱱ ᱜᱮ ᱩᱱᱠᱩ ᱚᱸᱰᱮ ᱡᱚᱞ ᱠᱟᱢᱟᱱ ᱛᱮ ᱡᱟᱛᱮ ᱚᱸᱰᱮ ᱠᱷᱚᱱ ᱠᱚ ᱪᱷᱚᱛᱨᱚ ᱵᱷᱚᱝᱜᱚᱭᱮᱫ ᱠᱚᱣᱟ ᱟᱨ ᱚᱸᱰᱮ ᱠᱷᱚᱱ ᱞᱚᱜᱚᱱ ᱡᱟᱛᱮ ᱠᱚ ᱥᱟᱦᱟᱜ, ᱱᱚᱝᱠᱟ ᱦᱚᱸ ᱢᱟᱭᱠᱤᱝ ᱠᱟᱛᱮ ᱠᱚ ᱞᱟᱹᱭᱮᱫ ᱠᱟᱱᱟ ᱡᱮ ᱟᱯᱮ ᱟᱞᱚᱯᱮ ᱤᱭᱟᱹᱜᱼᱟ, ᱱᱚᱰᱮ ᱦᱮᱡ ᱞᱮᱱᱠᱷᱟᱱ ᱟᱹᱰᱤ ᱜᱟᱱ᱾ ᱟᱨ ᱱᱤᱭᱟᱹ ᱦᱚᱸ ᱵᱟᱲᱟᱭ ᱧᱟᱢᱚᱜ ᱠᱟᱱᱟ, ᱚᱸᱰᱮ ᱡᱟᱦᱟᱸ ᱱᱤᱛᱚᱜ ᱦᱚᱲ ᱦᱮᱱᱟᱜ ᱠᱚᱣᱟ, ᱩᱱᱠᱩ ᱡᱟᱦᱟᱸ ᱢᱟᱫ ᱠᱚ ᱤᱭᱟᱹ ᱟᱠᱟᱫ, ᱡᱮ ᱠᱳᱱᱳ ᱢᱩᱦᱩᱨᱛᱮ ᱚᱱᱟ ᱢᱟᱫ ᱨᱟᱹᱯᱩᱫ ᱠᱟᱛᱮ ᱠᱚ ᱵᱚᱞᱚ ᱫᱟᱲᱮᱭᱟᱜᱼᱟ ᱰᱤᱮᱢ ᱚᱯᱷᱤᱥ, ᱱᱚᱝᱠᱟ ᱦᱚᱸ ᱢᱤᱫ ᱪᱤᱛᱟᱹᱨ ᱧᱮᱞ ᱧᱟᱢᱚᱜ ᱠᱟᱱᱟ᱾ ᱱᱤᱭᱟᱹ ᱦᱚᱸ ᱞᱟᱹᱭ ᱜᱟᱱᱚᱜᱼᱟ, ᱚᱱᱟ ᱴᱮᱠᱟᱣ ᱫᱟᱨᱟᱢ ᱞᱟᱹᱜᱤᱫ ᱦᱚᱸ ᱡᱟᱦᱟᱸ ᱢᱟᱫ ᱨᱮᱱᱟᱜ ᱮᱥᱮᱫ ᱠᱚ ᱛᱚᱞ ᱟᱠᱟᱫ, ᱚᱱᱟ ᱵᱟᱨᱦᱮ ᱡᱟᱛᱮ ᱦᱟᱱᱛᱮ ᱵᱟᱠᱚ ᱵᱚᱞᱚ ᱯᱟᱨᱚᱢ ᱫᱟᱲᱮᱜ, ᱱᱚᱣᱟ ᱞᱟᱹᱜᱤᱫ ᱦᱚᱸ ᱩᱱᱠᱩ ᱟᱹᱰᱤ ᱠᱩᱨᱩᱢᱩᱴᱩ ᱨᱮ ᱦᱮᱱᱟᱜ ᱠᱚᱣᱟ ᱯᱩᱞᱤᱥ ᱯᱨᱚᱥᱟᱥᱚᱱ᱾ ᱱᱤᱭᱟᱹ ᱞᱟᱹᱭ ᱜᱟᱱᱚᱜᱼᱟ, ᱛᱤᱦᱤᱧ ᱥᱩᱢᱩᱝ ᱫᱚ ᱵᱟᱝ, ᱱᱤᱭᱟᱹ ᱢᱟᱲᱟᱝ ᱨᱮᱦᱚᱸ ᱱᱚᱝᱠᱟ ᱧᱮᱞ ᱟᱠᱟᱱᱟ, ᱥᱤᱯᱤᱮᱢᱟᱜ ᱪᱳᱨ ᱫᱷᱚᱨᱚ ᱡᱮᱞ ᱵᱷᱚᱨᱚ ᱠᱚᱨᱢᱚᱥᱩᱪᱤ ᱛᱤᱦᱤᱧ ᱦᱚᱸ ᱰᱤᱮᱢ ᱚᱯᱷᱤᱥ ᱨᱮ ᱥᱤᱞᱤᱜᱩᱲᱤ ᱢᱳᱲ ᱠᱷᱚᱱ ᱥᱤᱞᱤᱜᱩᱲᱤ ᱢᱳᱲ ᱠᱷᱚᱱ ᱡᱟᱦᱟᱸ ᱞᱮᱠᱟ ᱠᱚᱨᱱᱚᱡᱚᱲᱟ ᱥᱮᱴᱮᱨ ᱞᱮᱱᱟ, ᱩᱱ ᱚᱠᱛᱮ ᱨᱮ ᱟᱹᱰᱤ ᱜᱟᱱ ᱜᱮ ᱜᱟᱫᱮᱞ ᱜᱟᱫᱮᱞ ᱦᱚᱲ ᱠᱚ ᱛᱟᱦᱮᱸ ᱠᱟᱱᱟ ᱟᱨ ᱩᱱᱠᱩᱣᱟᱜ ᱵᱤᱨᱳᱫᱷ ᱫᱚ ᱢᱤᱫᱴᱮᱡ ᱥᱞᱳᱜᱟᱱ ᱜᱮ ᱛᱟᱦᱮᱸ ᱠᱟᱱᱟ ᱡᱮ "ᱪᱳᱨ ᱫᱷᱚᱨᱚ ᱡᱮᱞ ᱵᱷᱚᱨᱚ", ᱱᱚᱣᱟ ᱠᱚᱨᱢᱚᱥᱩᱪᱤ ᱠᱟᱛᱮ ᱜᱮ ᱩᱱᱠᱩ ᱠᱚ ᱫᱚᱦᱚ ᱠᱟᱜᱼᱟ᱾ ᱢᱮᱱᱠᱷᱟᱱ ᱛᱤᱱᱟᱹᱜ ᱜᱟᱱ ᱥᱚᱯᱷᱚᱞᱚᱜ ᱛᱟᱠᱚᱣᱟ ᱱᱚᱣᱟ ᱫᱚ ᱱᱤᱛ ᱫᱷᱟᱹᱵᱤᱡ ᱛᱮ ᱵᱟᱝ ᱵᱟᱲᱟᱭᱚᱜ ᱠᱟᱱᱟ᱾ ᱢᱮᱱᱠᱷᱟᱱ ᱥᱤᱯᱤᱮᱢ ᱦᱚᱲᱟᱜ ᱞᱟᱹᱭ ᱡᱮ ᱟᱞᱮ ᱡᱟᱦᱟᱸ ᱵᱤᱨᱳᱫᱷ ᱠᱟᱹᱢᱤ ᱦᱚᱨᱟ ᱞᱮ ᱫᱚᱦᱚ ᱟᱠᱟᱫ, ᱚᱱᱟ ᱫᱚ ᱟᱞᱮ ᱱᱟᱹᱭ ᱱᱟᱯᱟᱭ ᱛᱮᱜᱮ ᱞᱮ ᱥᱚᱯᱷᱚᱞᱟ ᱢᱮᱱᱛᱮ ᱱᱚᱝᱠᱟ ᱦᱚᱸ ᱟᱠᱚ ᱟᱯᱚᱛ ᱠᱚ ᱨᱟᱠᱟᱵ ᱟᱠᱟᱫᱼᱟ᱾ ᱥᱤᱢᱟᱱᱛᱚ, ᱳᱭᱮᱥᱴ ᱵᱮᱝᱜᱚᱞ ᱯᱩᱞᱤᱥ ᱪᱮᱛᱟᱱ ᱨᱮ ᱯᱩᱭᱞᱩ ᱠᱷᱚᱱ ᱜᱮ ᱟᱯᱷᱚᱛ ᱢᱮᱱᱟᱜ ᱟᱠᱟᱫᱟ ᱡᱮ ᱞᱟᱴᱷᱤ ᱪᱟᱨᱡᱽ ᱥᱟᱶᱛᱮ ᱟᱹᱰᱤ ᱟᱭᱢᱟ ᱟᱯᱷᱚᱛ ᱢᱮᱱᱟᱜ ᱟᱠᱟᱫᱟ᱾ ᱡᱟᱦᱟᱸ ᱞᱮᱠᱟ ᱠᱤᱪᱷᱩ ᱫᱤᱱ ᱢᱟᱲᱟᱝ, ᱢᱮᱱᱫᱚ 13 ᱥᱮᱯᱴᱮᱢᱵᱚᱨ, ᱡᱟᱦᱟᱸ ᱞᱮᱠᱟ ᱵᱤᱡᱮᱯᱤᱭᱟᱜ ᱱᱚᱵᱟᱱᱱᱚ ᱚᱵᱷᱤᱡᱟᱱ ᱪᱮᱛᱟᱱ ᱨᱮ ᱟᱵᱚ ᱯᱩᱞᱤᱥᱟᱜ ᱦᱟᱢᱞᱟ ᱨᱮᱱᱟᱜ ᱪᱤᱛᱟᱹᱨ ᱵᱚᱱ ᱧᱮᱞ ᱞᱮᱫ ᱛᱟᱦᱮᱸ ᱠᱟᱱᱟ ᱥᱮ ᱯᱩᱞᱤᱥᱟᱜ ᱞᱟᱴᱷᱤ ᱪᱟᱨᱡᱽ ᱨᱮᱱᱟᱜ ᱪᱤᱛᱟᱹᱨ ᱵᱚᱱ ᱧᱮᱞ ᱞᱮᱫ ᱛᱟᱦᱮᱸ ᱠᱟᱱᱟ᱾ ᱱᱤᱛ ᱟᱢ ᱡᱟᱦᱟᱸ ᱞᱮᱠᱟᱢ ᱢᱮᱱᱮᱫᱼᱟ ᱡᱮ ᱢᱟᱛ ᱨᱮᱱᱟᱜ ᱡᱟᱦᱟᱸ ᱵᱮᱨᱤᱠᱮᱰ ᱠᱚ ᱵᱮᱱᱟᱣ ᱟᱠᱟᱫᱟ, ᱡᱟᱦᱟᱸ ᱛᱤᱱ ᱚᱠᱛᱮ ᱨᱮᱜᱮ ᱚᱱᱟ ᱫᱚ ᱨᱟᱹᱯᱩᱫ ᱫᱟᱲᱮᱭᱟᱜᱼᱟ, ᱮᱱᱠᱷᱟᱱ ᱯᱩᱞᱤᱥ ᱪᱤᱠᱟᱹ ᱛᱮᱠᱚ ᱴᱮᱠᱟᱣ ᱫᱟᱨᱟᱢ ᱠᱚᱣᱟ ᱩᱱᱟᱹᱜ ᱜᱟᱱ ᱦᱚᱲ? ᱦᱮᱸ, ᱱᱤᱛ ᱫᱷᱟᱹᱵᱤᱡ ᱛᱮ ᱡᱟᱛᱮ ᱩᱱᱠᱩ ᱚᱱᱟ ᱢᱟᱫ ᱛᱮ ᱡᱟᱦᱟᱸ ᱠᱚ ᱮᱥᱮᱫ ᱟᱠᱟᱫ, ᱡᱟᱛᱮ ᱚᱱᱟ ᱵᱟᱝ ᱠᱚ ᱯᱟᱨᱚᱢ ᱫᱟᱲᱮᱭᱟᱜ, ᱚᱱᱟ ᱞᱟᱹᱜᱤᱫ ᱛᱮ ᱩᱱᱠᱩ ᱡᱚᱞ ᱠᱟᱢᱟᱱ ᱡᱟᱦᱟᱸ ᱦᱮᱱᱟᱜ, ᱚᱱᱟ ᱟᱹᱰᱤ ᱡᱷᱟᱹᱞ ᱠᱷᱚᱱ ᱠᱚ ᱵᱚᱛᱚᱨ ᱟᱠᱚ ᱠᱟᱱᱟ᱾ ᱪᱮᱫᱟᱜ ᱥᱮ ᱫᱟᱜ ᱠᱟᱢᱟᱱ ᱡᱩᱫᱤ ᱩᱱᱠᱩ ᱪᱷᱤᱴᱠᱟᱹᱣ ᱠᱷᱟᱱ ᱟᱹᱰᱤ ᱡᱷᱟᱹᱞ ᱦᱚᱲ, ᱡᱟᱦᱟᱸ ᱫᱟᱞ ᱞᱮᱠᱟ ᱫᱚ ᱵᱟᱝ, ᱢᱤᱫᱴᱮᱱ ᱦᱟᱹᱱ ᱨᱮᱱᱟᱜ ᱟᱥᱚᱝᱠᱟ ᱫᱚ ᱵᱟᱝ ᱛᱟᱦᱮᱱᱟ᱾ ᱢᱮᱱᱠᱷᱟᱱ ᱩᱱᱠᱩ ᱚᱸᱰᱮ ᱠᱷᱚᱱ ᱠᱚ ᱥᱟᱦᱟᱜᱼᱟ ᱥᱮᱠᱚ ᱵᱚᱛᱚᱨᱚᱜᱼᱟ, ᱱᱚᱝᱠᱟ ᱠᱟᱛᱮ ᱠᱚ ᱫᱟᱹᱲᱟ, ᱱᱤᱭᱟᱹ ᱧᱮᱞᱚᱜ ᱠᱟᱱᱟ᱾ ᱢᱮᱱᱠᱷᱟᱱ ᱯᱩᱞᱤᱥ ᱯᱨᱚᱥᱟᱥᱚᱱ ᱱᱤᱛ ᱫᱷᱟᱹᱵᱤᱡ ᱦᱚᱸ ᱞᱟᱴᱷᱤ ᱪᱟᱨᱡᱽ ᱨᱮᱱᱟᱜ ᱜᱷᱚᱴᱚᱱ ᱫᱚ ᱥᱚᱫᱚᱨ ᱥᱟᱢᱟᱝ ᱨᱮ ᱵᱟᱝ ᱦᱮᱡ ᱟᱠᱟᱱᱟ᱾ ᱟᱭᱢᱟ ᱥᱟᱨᱦᱟᱣ ᱥᱤᱢᱚᱱᱛᱚ᱾ ᱟᱵᱚ ᱡᱟᱦᱟᱸ ᱞᱮᱠᱟ ᱵᱚᱱ ᱵᱟᱰᱟᱭ ᱠᱮᱜᱼᱟ, ᱥᱤᱯᱤᱟᱭᱮᱢ ᱯᱟᱨᱴᱤ ᱯᱟᱦᱴᱟ ᱥᱮᱫ ᱠᱷᱚᱱ ᱛᱮᱦᱮᱧ ᱠᱚᱨᱱᱚᱡᱳᱲᱟ ᱨᱮ ᱰᱤᱮᱢ ᱚᱯᱷᱤᱥ ᱜᱷᱮᱨᱟᱣ ᱨᱮᱱᱟᱜ ᱢᱤᱫ ᱠᱟᱹᱢᱤ ᱦᱚᱨᱟ ᱠᱚ ᱥᱟᱯᱲᱟᱣ ᱟᱠᱟᱫᱟ᱾ ᱩᱱᱠᱩ ᱢᱮᱱᱫᱚ ᱯᱚᱱᱚᱛ ᱥᱚᱨᱠᱟᱨ ᱵᱤᱨᱩᱫᱽ ᱨᱮ ᱪᱳᱨ ᱫᱷᱚᱨᱚ ᱡᱮᱞ ᱵᱷᱚᱨᱚ ᱠᱟᱹᱢᱤ ᱦᱚᱨᱟ ᱠᱚ ᱯᱟᱞᱟᱣ ᱮᱫᱟ ᱟᱨ ᱚᱱᱟ ᱵᱟᱵᱚᱫ ᱛᱮᱜᱮ ᱢᱤᱫ ᱢᱟᱨᱟᱝ ᱢᱤᱪᱷᱤᱞ ᱠᱟᱹᱢᱤ ᱦᱚᱨᱟ ᱠᱚ ᱥᱟᱯᱲᱟᱣ ᱟᱠᱟᱫᱟ ᱥᱤᱞᱤᱜᱩᱲᱤ ᱢᱳᱲ ᱠᱷᱚᱱ ᱠᱚᱨᱱᱚᱡᱳᱲᱟ ᱦᱟᱹᱵᱤᱡ ᱛᱮ᱾ ᱟᱨ ᱠᱚᱨᱱᱚᱡᱳᱲᱟ ᱨᱮᱱᱟᱜ ᱡᱟᱦᱟᱸ ᱰᱤᱮᱢ ᱚᱯᱷᱤᱥ ᱢᱮᱱᱟᱜ ᱟᱠᱟᱫᱟ, ᱚᱸᱰᱮ ᱦᱚᱸ ᱜᱷᱮᱨᱟᱣ ᱠᱟᱹᱢᱤ ᱦᱚᱨᱟ ᱛᱚᱸᱜᱮ ᱠᱚ ᱫᱚᱦᱚ ᱟᱠᱟᱫᱟ᱾ ᱢᱮᱱᱠᱷᱟᱱ ᱯᱩᱞᱤᱥ ᱯᱟᱦᱴᱟ ᱥᱮᱫ ᱠᱷᱚᱱ ᱦᱚᱸ ᱟᱹᱰᱤ ᱛᱮᱫ ᱜᱮ ᱡᱳᱨᱥᱳᱨ ᱠᱚ ᱪᱷᱩᱴᱟᱹᱣ ᱟᱠᱟᱱᱟ, ᱡᱟᱛᱮ ᱩᱱᱠᱩ ᱵᱷᱤᱛᱤᱨ ᱥᱮᱫ ᱟᱞᱚ ᱠᱚ ᱵᱚᱞᱚ ᱫᱟᱲᱮᱭᱟᱜ ᱢᱟ᱾ ᱚᱱᱟ ᱠᱷᱟᱹᱛᱤᱨ ᱢᱟᱫ ᱨᱮᱱᱟᱜ ᱵᱮᱨᱤᱠᱮᱰ ᱠᱚ ᱮᱢ ᱟᱠᱟᱫᱟ, ᱥᱟᱶᱛᱮ ᱡᱟᱦᱟᱸ ᱣᱟᱴᱟᱨ ᱠᱮᱱᱚᱱ ᱢᱮᱱᱟᱜ ᱟᱠᱟᱫᱟ, ᱚᱱᱟ ᱛᱮᱦᱚᱸ ᱫᱟᱜ ᱤᱨᱪᱤ ᱠᱟᱛᱮ ᱩᱱᱠᱩ ᱫᱚ ᱚᱸᱰᱮ ᱠᱷᱚᱱ ᱥᱟᱦᱟ ᱨᱮᱱᱟᱜ ᱠᱚ ᱠᱩᱨᱩᱢᱩᱴᱩᱭᱮᱫᱟ᱾ ᱟᱯᱮ ᱯᱮ ᱧᱮᱞ ᱫᱟᱲᱮᱭᱟᱜ ᱠᱟᱱᱟ ᱴᱨᱟᱭᱤᱵᱽ ᱴᱤᱵᱷᱤ ᱨᱮᱱᱟᱜ ᱯᱩᱭᱞᱩ ᱪᱤᱛᱟᱹᱨ, ᱡᱟᱦᱟᱸ ᱨᱮ ᱧᱮᱞ ᱧᱟᱢᱚᱜ ᱠᱟᱱᱟ ᱡᱮ ᱥᱤᱯᱤᱟᱭᱮᱢ ᱯᱟᱨᱴᱤ ᱯᱟᱦᱴᱟ ᱥᱮᱫ ᱠᱷᱚᱱ ᱢᱤᱫ ᱢᱟᱨᱟᱝ ᱠᱟᱰᱮᱨ ᱠᱚ ᱦᱟᱛᱟᱣ ᱟᱠᱟᱫᱟ᱾ ᱟᱨ ᱱᱚᱣᱟ ᱠᱚᱨᱱᱚᱡᱳᱲᱟ ᱥᱮ ᱨᱟᱭᱜᱚᱸᱡᱽ ᱨᱮᱫᱚ ᱯᱩᱭᱞᱩ ᱫᱚ ᱵᱟᱝ, ᱱᱚᱣᱟ ᱢᱟᱲᱟᱝ ᱵᱚᱨᱫᱷᱚᱢᱟᱱ ᱥᱟᱶᱛᱮ ᱟᱹᱰᱤ ᱟᱭᱢᱟ ᱴᱚᱴᱷᱟ ᱨᱮ ᱥᱮ ᱠᱳᱞᱠᱟᱛᱟ ᱨᱮᱦᱚᱸ ᱱᱚᱣᱟ ᱨᱮᱱᱟᱜ ᱪᱤᱛᱟᱹᱨ ᱧᱮᱞ ᱧᱟᱢ ᱟᱠᱟᱱᱟ ᱡᱮ ᱯᱚᱱᱚᱛ ᱥᱚᱨᱠᱟᱨ ᱵᱤᱨᱩᱫᱽ ᱨᱮ ᱪᱳᱨ ᱫᱷᱚᱨᱚ ᱡᱮᱞ ᱵᱷᱚᱨᱚ ᱱᱚᱜᱼᱚᱭ ᱱᱚᱣᱟ ᱠᱚᱨᱢᱚᱥᱩᱪᱤ ᱠᱚ ᱯᱟᱞᱟᱣ ᱞᱮᱫ ᱛᱟᱦᱮᱸ ᱠᱟᱱᱟ᱾ ᱴᱷᱤᱠ ᱚᱱᱠᱟ ᱜᱮ ᱢᱮᱱᱫᱚ ᱛᱮᱦᱮᱧ ᱥᱤᱯᱤᱟᱭᱮᱢ ᱯᱟᱨᱴᱤ ᱯᱟᱦᱴᱟ ᱥᱮᱫ ᱠᱷᱚᱱ ᱢᱤᱫ ᱢᱟᱨᱟᱝ ᱠᱟᱹᱢᱤ ᱦᱚᱨᱟ ᱠᱚ ᱥᱟᱯᱲᱟᱣ ᱟᱠᱟᱫᱟ ᱥᱤᱞᱤᱜᱩᱲᱤ ᱢᱳᱲ ᱠᱷᱚᱱ, ᱢᱮᱱᱫᱚ ᱨᱟᱭᱜᱚᱸᱡᱽ ᱨᱮᱱᱟᱜ ᱥᱤᱞᱤᱜᱩᱲᱤ ᱢᱳᱲ ᱠᱷᱚᱱ ᱠᱚᱨᱱᱚᱡᱳᱲᱟ ᱦᱟᱹᱵᱤᱡ ᱛᱮ᱾ ᱟᱨ ᱱᱤᱛ ᱱᱚᱣᱟ ᱨᱮᱞᱤ ᱫᱚ ᱢᱮᱱᱫᱚ ᱠᱚᱨᱱᱚᱡᱳᱲᱟ ᱰᱤᱮᱢ ᱚᱯᱷᱤᱥ ᱥᱩᱨ ᱛᱮ ᱥᱮᱴᱮᱨ ᱟᱠᱟᱱᱟ᱾ ᱢᱮᱱᱠᱷᱟᱱ ᱮᱱᱛᱮ ᱨᱮᱦᱚᱸ ᱯᱩᱞᱤᱥ ᱯᱨᱚᱥᱟᱥᱚᱱ ᱟᱹᱰᱤ ᱛᱮᱫ ᱜᱮ ᱠᱩᱨᱩᱢᱩᱴᱩ ᱨᱮ ᱢᱮᱱᱟᱜ ᱟᱠᱟᱫ ᱠᱚᱣᱟ, ᱡᱟᱛᱮ ᱩᱱᱠᱩ ᱠᱟᱹᱢᱤᱭᱟᱹ ᱠᱚ ᱵᱷᱤᱛᱤᱨ ᱥᱮᱫ ᱟᱞᱚ ᱠᱚ ᱵᱚᱞᱚ ᱫᱟᱲᱮᱭᱟᱜ ᱢᱟ᱾ ᱟᱨ ᱚᱱᱟ ᱠᱷᱟᱹᱛᱤᱨ ᱢᱟᱫ ᱨᱮᱱᱟᱜ ᱵᱮᱨᱤᱠᱮᱰ ᱮᱢ ᱠᱟᱛᱮ ᱟᱴᱚᱠ ᱨᱮᱱᱟᱜ ᱠᱚ ᱠᱩᱨᱩᱢᱩᱴᱩᱭᱮᱫᱟ᱾ ᱥᱟᱶᱛᱮ ᱣᱟᱴᱟᱨ ᱠᱮᱱᱚᱱ ᱦᱚᱸ ᱢᱮᱱᱟᱜ ᱟᱠᱟᱫᱟ ᱚᱸᱰᱮ, ᱚᱸᱰᱮ ᱠᱷᱚᱱ ᱥᱟᱦᱟ ᱞᱟᱹᱜᱤᱫ ᱛᱮ, ᱚᱸᱰᱮ ᱥᱤᱯᱤᱟᱭᱮᱢ ᱠᱟᱹᱢᱤᱭᱟᱹ ᱠᱚ ᱥᱟᱦᱟ ᱞᱟᱹᱜᱤᱫ ᱛᱮ ᱯᱩᱞᱤᱥ ᱯᱨᱚᱥᱟᱥᱚᱱ ᱟᱹᱰᱤ ᱛᱮᱫ ᱜᱮ ᱠᱩᱨᱩᱢᱩᱴᱩ ᱨᱮ ᱢᱮᱱᱟᱜ ᱟᱠᱟᱫ ᱠᱚᱣᱟ᱾ ᱢᱮᱱᱠᱷᱟᱱ ᱮᱱᱛᱮ ᱨᱮᱦᱚᱸ ᱥᱤᱯᱤᱟᱭᱮᱢ ᱨᱮᱱ ᱠᱟᱹᱢᱤᱭᱟᱹ ᱠᱚᱣᱟᱜ ᱢᱮᱱ, ᱩᱱᱠᱩᱣᱟᱜ ᱫᱟᱹᱵᱤ ᱛᱤᱱ ᱦᱟᱹᱵᱤᱡ ᱵᱟᱝ ᱯᱩᱨᱟᱹᱜᱼᱟ ᱟᱨ ᱛᱤᱱ ᱦᱟᱹᱵᱤᱡ ᱛᱮ ᱡᱟᱦᱟᱸᱭ ᱳᱭᱮᱥᱴ ᱵᱮᱝᱜᱚᱞ ᱯᱚᱱᱚᱛ ᱨᱮ ᱨᱟᱡᱽᱟᱹᱨᱤ ᱧᱩᱛᱩᱢ ᱛᱮ ᱵᱮᱵᱟᱹᱲᱤᱡ ᱠᱚ ᱠᱟᱹᱢᱤ ᱦᱚᱨᱟᱭᱮᱫᱟ, ᱩᱱᱠᱩ ᱛᱤᱱ ᱦᱟᱹᱵᱤᱡ ᱛᱮ ᱵᱟᱝ ᱠᱚ ᱥᱟᱵ ᱧᱟᱢᱮᱫ ᱠᱚᱣᱟ ᱥᱟᱱᱟᱢ ᱦᱚᱲ, ᱩᱱ ᱦᱟᱹᱵᱤᱡ ᱛᱮ ᱟᱠᱚᱣᱟᱜ ᱱᱚᱝᱠᱟᱱ ᱠᱟᱹᱢᱤ ᱦᱚᱨᱟ ᱛᱚᱸᱜᱮ ᱨᱮᱜᱮ ᱛᱟᱦᱮᱱᱟ᱾ ᱚᱱᱟ ᱥᱟᱶᱛᱮ ᱮᱥᱮᱥᱥᱤ ᱥᱠᱮᱢ, ᱴᱮᱴ ᱫᱩᱨᱱᱤᱛᱤ ᱡᱟᱦᱟᱸ ᱠᱚ ᱦᱩᱭ ᱟᱠᱟᱱᱟ, ᱚᱱᱟ ᱵᱟᱵᱚᱫ ᱛᱮᱦᱚᱸ ᱟᱹᱰᱤ ᱟᱭᱢᱟ ᱫᱟᱹᱵᱤ ᱟᱛᱮ ᱛᱮᱦᱮᱧ ᱰᱟᱦᱟᱨ ᱨᱮᱠᱚ ᱯᱷᱮᱰ ᱟᱠᱟᱱᱟ ᱵᱟᱢ ᱯᱟᱨᱴᱤ᱾